ᱟᱨ ᱡᱚᱢ ᱫᱚ ᱛᱤᱨᱮ? ᱟᱞᱮ ᱱᱟᱦᱟᱜ ᱡᱚᱢ ᱫᱚᱞᱮ ᱢᱮᱱᱟ ᱢᱟᱨᱥᱟᱞ ᱨᱮᱵᱚᱱ ᱡᱚᱢᱟ, ᱡᱚᱛᱚ ᱯᱮᱲᱟ ᱯᱩᱨᱵᱩ ᱥᱟᱶ ᱡᱚᱢ ᱞᱮ ᱮᱦᱚᱵᱟ᱾ ᱢᱟᱱᱮ ᱩᱛᱩ ᱫᱟᱠᱟ ᱢᱟ ᱱᱚᱜᱼᱚᱭ ᱱᱟᱦᱟᱜ ᱧᱮᱞ ᱠᱮᱜᱼᱟ ᱞᱤᱧ ᱡᱮ ᱯᱨᱤᱯᱮᱭᱟᱨ, ᱟᱨ ᱡᱚᱢ ᱦᱚᱸ ᱵᱤᱱ ᱞᱟᱹᱭ ᱠᱮᱜᱼᱟ 3:30 ᱡᱩᱫᱤ ᱯᱟᱜᱚ ᱴᱷᱤᱠ ᱛᱟᱦᱮᱱᱟ ᱮᱱᱠᱷᱟᱱ ᱦᱩᱭᱩᱜᱼᱟ᱾ ᱦᱳᱭ, ᱟᱫᱚ ᱥᱟᱺᱜᱤᱧ ᱠᱷᱚᱱ ᱠᱚ ᱦᱮᱡ ᱟᱠᱟᱱᱟ ᱡᱚᱛᱚ ᱦᱚᱲ ᱜᱮ, ᱧᱩᱛ ᱨᱮ ᱡᱚᱢ ᱢᱟ ᱚᱠᱚᱭ ᱥᱟᱞᱟᱜ ᱦᱚᱸ ᱵᱟᱢ ᱧᱟᱯᱟᱢ ᱫᱟᱲᱮᱭᱟᱜᱼᱟ ᱥᱮ᱾ ᱟᱫᱚ ᱚᱱᱟ ᱠᱷᱟᱹᱛᱤᱨ ᱯᱨᱳᱜᱨᱟᱢ ᱫᱚ, ᱡᱚᱢ ᱯᱨᱳᱜᱨᱟᱢ ᱫᱚ ᱴᱷᱤᱠ 3:30 ᱠᱷᱚᱱᱟᱜ 4ᱴᱟ 5ᱴᱟ᱾ ᱟᱹᱰᱤ ᱱᱟᱯᱟᱭ ᱠᱟᱛᱷᱟ, ᱟᱹᱰᱤ ᱵᱷᱟᱹᱜᱤ ᱠᱟᱛᱷᱟ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱥᱤᱫᱷᱟᱹ ᱥᱚᱲᱚᱠ ᱱᱚᱜᱼᱚ ᱱᱚᱝᱠᱟ᱾ ᱟᱨ ᱱᱚᱜᱼᱚᱭ ᱟᱨ ᱢᱤᱫ ᱵᱟᱨ ᱯᱚᱫ ᱵᱚᱱ ᱟᱸᱡᱚᱢ ᱧᱚᱜᱟ ᱠᱟᱹᱴᱤᱡ᱾ ᱟᱨ ᱱᱚᱜᱼᱚᱭ ᱜᱚᱴᱟ ᱜᱮᱵᱚᱱ ᱧᱮᱞᱮᱜᱼᱟ, ᱡᱚᱢ ᱦᱚᱪᱚ ᱵᱟᱲᱟ ᱠᱚᱜᱮᱭᱟ ᱠᱚ, ᱧᱩᱛ ᱧᱤᱫᱟᱹ ᱜᱮᱠᱚ ᱡᱚᱢ ᱦᱚᱪᱚᱭᱮᱫ ᱠᱚᱣᱟ᱾ ᱟᱞᱮ ᱫᱚ ᱯᱩᱨᱟᱹ ᱱᱚᱣᱟ ᱯᱨᱤᱯᱮᱭᱟᱨ ᱨᱮ ᱢᱮᱱᱟᱜ ᱞᱮᱭᱟ ᱫᱚ, ᱟᱵᱚ ᱫᱚ ᱢᱟᱨᱥᱟᱞ ᱨᱮᱜᱮ ᱵᱚ ᱡᱚᱢ ᱦᱚᱪᱚ ᱠᱚᱣᱟ᱾ ᱢᱮᱱᱮᱜᱼᱟ ᱵᱚᱱ, ᱟᱥᱟᱭᱮᱜᱼᱟ ᱵᱚᱱ᱾ ᱦᱳᱭ᱾ ᱡᱮ ᱦᱚᱲᱟᱜ ᱥᱚᱢᱚᱥᱥᱟ ᱠᱚᱠᱚ ᱞᱟᱹᱭᱟ ᱡᱮ ᱵᱟᱝ ᱧᱩᱛ ᱨᱮᱠᱚ ᱡᱚᱢ ᱦᱚᱪᱚ ᱠᱮᱫ ᱞᱮᱭᱟ, ᱩᱱᱟᱹᱜ ᱵᱮᱥ ᱵᱟᱝ ᱦᱩᱭ ᱞᱮᱱᱟ᱾ ᱵᱟᱝ ᱦᱩᱭ ᱞᱮᱱᱟ᱾ ᱛᱚ ᱚᱱᱟ ᱠᱚᱫᱚ ᱟᱞᱚ ᱦᱩᱭᱩᱜ ᱢᱟ ᱢᱮᱱᱛᱮ ᱯᱮ ᱢᱮᱱᱮᱜᱼᱟ᱾ ᱧᱮᱯᱮᱞ ᱧᱟᱯᱟᱢ ᱠᱟᱛᱮ ᱠᱚ ᱡᱚᱢᱟ ᱢᱮᱱᱛᱮ ᱟᱥᱟᱜ ᱠᱟᱱᱟ᱾ ᱴᱷᱤᱠ ᱜᱮᱭᱟ, ᱡᱚᱛᱚ ᱞᱟᱭᱤᱵᱷ ᱵᱷᱤᱰᱤᱭᱳ ᱯᱮ ᱧᱮᱞᱟ ᱛᱚ, ᱟᱥᱟᱭᱟᱹᱧ ᱱᱚᱝᱠᱟ ᱜᱮ ᱟᱯᱮ ᱠᱚᱣᱟᱜ ᱮᱱᱠᱷᱟᱱ ᱱᱚᱝᱠᱟ ᱜᱮ ᱫᱷᱤᱱᱟᱹᱝ ᱦᱚᱸ ᱯᱮᱲᱟ ᱯᱨᱚᱵᱷᱩ ᱡᱟᱦᱟᱸ ᱛᱤᱨᱮ ᱡᱩᱴᱩᱜ ᱟᱠᱚ, ᱢᱤᱫ ᱴᱷᱮᱱᱚᱜ ᱟᱠᱚ, ᱟᱨ 4ᱴᱟ ᱵᱟᱡᱟᱜ ᱨᱮ᱾ ᱛᱚ ᱞᱟᱭᱤᱱ ᱨᱮ ᱛᱟᱵᱚᱱ ᱛᱟᱦᱮᱱ ᱯᱮ, ᱟᱨ ᱡᱚᱛᱚ ᱦᱚᱲ ᱜᱮ ᱱᱟᱜ ᱤᱧ ᱧᱮᱞ ᱦᱚᱪᱚ ᱠᱚᱣᱟ᱾ ᱧᱮᱞ ᱫᱟᱲᱮᱭᱟᱜ ᱠᱟᱱᱟ ᱯᱮ ᱱᱚᱣᱟ ᱢᱟᱭᱤᱠ ᱯᱨᱳᱜᱨᱟᱢ ᱦᱚᱸ ᱱᱚᱛᱮ ᱨᱮ ᱤᱭᱟᱹ ᱠᱟᱱᱟ, ᱟᱨ ᱩᱛᱩ ᱫᱟᱠᱟ ᱦᱚᱸ ᱱᱚᱜᱼᱚᱭ ᱪᱟᱹᱞᱩ ᱟᱠᱟᱱᱟ, ᱦᱩᱭ ᱪᱟᱵᱟᱭᱮᱱᱟ᱾ ᱟᱫᱚ ᱱᱤᱡᱮ ᱜᱮ ᱱᱟᱦᱟᱜ ᱱᱚᱰᱮ ᱞᱤᱧ ᱜᱷᱟᱱᱴᱟ ᱧᱚᱜᱟᱜ ᱞᱤᱧ, ᱧᱮᱞ ᱞᱤᱧ ᱟᱯᱮ᱾ ᱟᱫᱚ ᱱᱚᱣᱟ ᱢᱟ ᱱᱟᱦᱟᱜ ᱱᱤᱡᱮ ᱜᱮ, ᱟᱹᱞᱤᱧ ᱜᱮ ᱱᱟᱦᱟᱜ ᱱᱚᱰᱮ ᱢᱟᱞᱤᱧ ᱩᱛᱩ ᱫᱟᱠᱟᱭᱮᱫᱼᱟ ᱥᱮ, ᱟᱫᱚ ᱫᱟᱲᱮᱭᱟᱜ ᱠᱟᱱᱟ ᱵᱚᱱ, ᱱᱚᱜᱼᱚᱭ ᱦᱮᱰᱮᱡ ᱠᱚ ᱪᱟᱹᱞᱩ ᱟᱠᱟᱱᱟ᱾ ᱟᱨ ᱱᱚᱣᱟ ᱠᱤᱪᱷᱩ ᱥᱚᱢᱚᱭ ᱵᱷᱤᱛᱤᱨ ᱨᱮ ᱟᱬᱜᱚ ᱦᱩᱭᱩᱜᱼᱟ ᱱᱟᱦᱟᱜ᱾